ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱟᱹᱰᱤ ᱫᱩᱠ ᱠᱷᱚᱵᱚᱨ ᱟᱹᱜᱩ ᱠᱟᱛᱮ ᱞᱤᱧ ᱥᱮᱴᱮᱨ ᱟᱠᱟᱱᱟ ᱦᱚᱥᱯᱤᱴᱟᱞ ᱠᱷᱚᱱ᱾ ᱱᱚᱣᱟ ᱵᱷᱤᱰᱤᱭᱳ ᱫᱚ ᱦᱟᱸᱜ ᱞᱤᱧ ᱵᱮᱱᱟᱣᱮᱫᱼᱟ᱾ ᱟᱨ ᱫᱩᱠ ᱠᱷᱚᱵᱚᱨ ᱫᱚ ᱱᱚᱣᱟ ᱠᱟᱱᱟ, ᱱᱚᱜᱼᱚᱭ ᱱᱤᱛ ᱱᱤᱛ ᱜᱮ ᱢᱤᱫᱴᱟᱝ ᱜᱤᱫᱽᱨᱟᱹ ᱦᱚᱥᱯᱤᱴᱟᱞ ᱠᱷᱚᱱᱮ ᱟᱫ ᱮᱱᱟᱭ᱾ ᱟᱫ ᱮᱱᱟᱭ, ᱟᱹᱰᱤ ᱫᱩᱠ ᱨᱮᱱᱟᱜ ᱠᱟᱛᱷᱟ ᱠᱟᱱᱟ ᱚᱱᱟ ᱢᱟ ᱦᱟᱸᱜ᱾ ᱟᱫᱚ ᱠᱟᱹᱴᱤᱡ ᱛᱟᱞᱟᱝ ᱥᱚᱪᱮᱛᱚᱱ ᱦᱤᱥᱟᱹᱵ ᱛᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱟᱜᱟᱢ ᱫᱤᱱ ᱨᱮ ᱡᱩᱫᱤ ᱡᱟᱦᱟᱸᱭ ᱠᱚ ᱱᱚᱣᱟ ᱦᱚᱥᱯᱤᱴᱟᱞ ᱵᱚᱱ ᱦᱤᱡᱩᱜ ᱠᱟᱱᱟ, ᱟᱨ ᱵᱟᱠᱷᱟᱡ ᱜᱤᱫᱽᱨᱟᱹ ᱠᱚ ᱡᱩᱫᱤ ᱠᱚ ᱦᱩᱭᱩᱜ ᱠᱟᱱᱟ ᱰᱮᱞᱤᱵᱷᱟᱨᱤ ᱠᱮᱥ ᱨᱮ, ᱟᱨ ᱵᱟᱠᱷᱟᱡ ᱡᱩᱫᱤ ᱦᱚᱸ ᱠᱟᱹᱴᱤᱡ ᱜᱤᱫᱽᱨᱟᱹ ᱨᱩᱣᱟᱹᱜ ᱦᱟᱹᱥᱩᱜ ᱨᱮᱵᱚᱱ ᱟᱹᱜᱩᱭᱮᱫ ᱠᱚᱣᱟ, ᱠᱤᱪᱷᱩ ᱜᱟᱱ ᱠᱟᱛᱷᱟ ᱦᱟᱸᱜ ᱤᱧ ᱞᱟᱹᱭ ᱥᱚᱫᱚᱨ ᱞᱟᱹᱜᱤᱫᱼᱟ, ᱚᱱᱟ ᱠᱚ ᱠᱟᱹᱴᱤᱡ ᱵᱚᱱ ᱟᱸᱡᱚᱢ ᱢᱟ ᱟᱨ ᱵᱟᱝ ᱠᱟᱹᱴᱤᱡ ᱛᱟᱞᱟᱝ ᱥᱚᱛᱚᱨᱠ ᱵᱚᱱ ᱛᱟᱦᱮᱱ ᱢᱟ᱾ ᱪᱮᱫᱟᱜ ᱥᱮ ᱵᱟᱝ ᱞᱟᱹᱭᱚᱜᱚᱜ ᱠᱟᱱᱟ, ᱱᱮᱛᱟᱨ ᱱᱩᱱᱟᱹᱜ ᱰᱷᱮᱨ ᱠᱩᱢᱵᱽᱲᱩ ᱠᱚ ᱫᱟᱬᱟᱱ ᱠᱟᱱᱟ᱾ ᱟᱹᱛᱩ ᱫᱤᱥᱚᱢ ᱨᱮ ᱴᱟᱠᱟ ᱯᱩᱭᱥᱟᱹ ᱠᱩᱢᱵᱽᱲᱩ, ᱥᱚᱱᱟ ᱨᱩᱯᱟᱹ ᱠᱩᱢᱵᱽᱲᱩ ᱢᱟᱵᱚᱱ ᱟᱸᱡᱚᱢ ᱠᱟᱜᱼᱟ, ᱢᱮᱱᱠᱷᱟᱱ ᱜᱤᱫᱽᱨᱟᱹ ᱠᱩᱢᱵᱽᱲᱩ ᱟᱸᱡᱚᱢ ᱵᱟᱲᱟ ᱠᱟᱜᱼᱟ ᱵᱚᱱ, ᱢᱮᱱᱠᱷᱟᱱ ᱢᱮᱫ ᱛᱮ ᱵᱟᱵᱚᱱ ᱧᱮᱞ ᱠᱟᱣᱱᱟ᱾ ᱦᱚᱥᱯᱤᱴᱟᱞ ᱨᱮ ᱚᱱᱠᱟ ᱦᱩᱭᱩᱜ ᱠᱟᱱᱟ᱾ ᱨᱤᱥᱮᱱᱴᱞᱤ ᱱᱚᱜᱼᱚᱭ ᱦᱟᱸᱜ ᱟᱞᱮ ᱛᱟᱦᱮᱸ ᱚᱠᱛᱚ ᱨᱮ, ᱢᱟᱱᱮ ᱟᱞᱮ ᱛᱟᱦᱮᱸ ᱚᱠᱛᱚ ᱨᱮ ᱱᱚᱣᱟ ᱜᱷᱚᱴᱚᱱᱟ ᱜᱷᱚᱴᱟᱣᱮᱱᱟ᱾ ᱢᱟᱱᱮ ᱟᱞᱮᱭᱤᱡ ᱦᱟᱸᱜ ᱜᱤᱫᱽᱨᱟᱹ ᱦᱟᱸᱜ ᱮ ᱟᱬᱜᱚ ᱟᱠᱟᱱᱟᱭ ᱤᱱᱟᱹ ᱥᱮᱛᱟᱜ 6:30ᱴᱟ ᱠᱚᱥᱮᱫ᱾ ᱢᱮᱱᱠᱷᱟᱱ ᱚᱱᱟ ᱜᱷᱚᱴᱚᱱᱟ ᱜᱷᱚᱴᱟᱣ ᱟᱠᱟᱱᱟ 7ᱴᱟ ᱠᱚᱥᱮᱫ, ᱟᱹᱰᱤ ᱢᱟᱲᱟᱝ ᱨᱮᱫᱚ ᱵᱟᱝᱟ, 7ᱴᱟ ᱠᱚᱥᱮᱫ᱾ ᱟᱫᱚ ᱠᱷᱚᱵᱚᱨ ᱯᱟᱥᱱᱟᱣ ᱵᱟᱲᱟ ᱛᱮ ᱦᱟᱸᱜ 8ᱴᱟ 9ᱴᱟ ᱜᱚᱫ ᱮᱱᱟ᱾ ᱟᱫᱚ ᱠᱷᱚᱵᱚᱨ ᱯᱟᱥᱱᱟᱣ ᱯᱟᱥᱱᱟᱣ ᱛᱮ ᱟᱞᱮ ᱴᱷᱮᱡ ᱦᱟᱸᱜ ᱱᱚᱜᱼᱚᱭ ᱱᱤᱛ ᱮᱱᱟ ᱠᱷᱚᱵᱚᱨ ᱥᱮᱴᱮᱨᱚᱜ ᱠᱟᱱᱟ᱾ ᱟᱫᱚ ᱡᱟᱦᱟᱸ ᱛᱤᱱᱟᱹᱜ ᱦᱟᱸᱜ ᱤᱧ ᱟᱸᱡᱚᱢ ᱠᱟᱜᱼᱟ, ᱚᱸᱰᱮ ᱡᱟᱦᱟᱸ ᱞᱮᱠᱟ ᱠᱚ ᱨᱚᱯᱚᱲ ᱠᱟᱱᱟ, ᱛᱚ ᱚᱱᱟ ᱨᱚᱯᱚᱲ ᱫᱚ ᱦᱟᱸᱜ ᱱᱚᱝᱠᱟ ᱡᱮ ᱩᱱᱤ ᱵᱟᱹᱦᱩ ᱠᱩᱲᱤ ᱫᱚ ᱩᱱᱤ ᱜᱤᱫᱽᱨᱟᱹ ᱦᱚᱵᱚᱨ ᱠᱟᱛᱮᱫ ᱦᱟᱸᱜ ᱮ ᱛᱤᱸᱜᱩ ᱞᱮᱱᱟᱭ, ᱢᱟᱱᱮ ᱨᱟᱱ ᱤᱫᱤ ᱦᱮᱡ ᱞᱮᱱᱟᱭ ᱥᱮ ᱚᱠᱟ ᱞᱮᱠᱟ ᱡᱟᱹᱦᱩ ᱤᱧᱡᱮᱠᱥᱚᱱ ᱤᱫᱤ ᱥᱮ ᱨᱟᱱ ᱤᱫᱤ᱾ ᱟᱫᱚ ᱦᱟᱸᱜ ᱩᱱᱤ ᱠᱩᱢᱵᱽᱲᱩ ᱫᱚ ᱦᱮᱡ ᱮᱱᱛᱮ ᱢᱮᱛᱟᱭ ᱠᱟᱱᱟᱭ ᱟᱨ ᱞᱟᱹᱭᱮᱫᱼᱟᱭ, "ᱰᱟᱠᱛᱚᱨ ᱠᱚ ᱦᱚᱦᱚ ᱠᱟᱜᱼᱟ ᱟᱨ ᱵᱷᱤᱛᱤᱨ ᱵᱚᱞᱚᱱ ᱵᱤᱱ", ᱠᱟᱛᱷᱟ ᱱᱟᱜ, "ᱵᱷᱤᱛᱤᱨ ᱵᱚᱞᱚᱱ ᱵᱤᱱ ᱟᱨ ᱜᱤᱫᱽᱨᱟᱹ ᱫᱚ ᱤᱧ ᱱᱚᱰᱮ ᱦᱚᱵᱚᱨ ᱦᱟᱛᱟᱲᱮ ᱠᱟᱹᱱᱟᱹᱧ, ᱟᱹᱵᱤᱱ ᱫᱚ ᱵᱷᱤᱛᱤᱨ ᱵᱚᱞᱚᱱ ᱵᱤᱱ᱾" ᱟᱨ ᱰᱟᱠᱛᱚᱨ ᱠᱚ ᱞᱟᱹᱭ ᱠᱟᱜᱼᱟ᱾ ᱩᱱᱤ ᱠᱷᱟᱹᱞᱤ ᱨᱮᱦᱚᱸ ᱪᱮᱫ ᱪᱚᱝ ᱚᱱᱟ ᱢᱟᱱᱮ ᱨᱩᱢ ᱵᱷᱤᱛᱨᱤ ᱠᱷᱚᱱᱮ ᱚᱰᱚᱠ ᱮᱱᱟᱭ᱾ ᱠᱩᱢᱵᱽᱲᱩᱣᱟᱜ ᱫᱚ ᱟᱹᱰᱤᱜᱟᱱ ᱵᱩᱫᱷᱤ ᱫᱚ, ᱠᱷᱟᱹᱞᱤ ᱨᱮᱦᱚᱸ ᱦᱟᱸᱜ ᱵᱷᱤᱛᱤᱨ ᱥᱮᱱᱮ ᱵᱚᱞᱚᱭᱮᱱᱟᱭ᱾ ᱵᱚᱞᱚ ᱵᱟᱲᱟ ᱠᱟᱛᱮᱫ ᱦᱟᱸᱜ ᱮ ᱩᱰᱩᱠ ᱮᱱᱟᱭ᱾ ᱚᱱᱠᱟ ᱢᱟ ᱱᱚᱰᱮ ᱢᱟ ᱵᱟᱠᱚ ᱪᱮᱠᱮᱫ ᱠᱚᱣᱟ ᱡᱮ ᱚᱠᱚᱭ ᱵᱚᱞᱚ ᱫᱟᱲᱮᱭᱟᱜᱼᱟ, ᱵᱟᱭ ᱵᱚᱞᱚ ᱫᱟᱲᱮᱭᱟᱜᱼᱟ᱾ ᱢᱤᱫ ᱰᱚᱸᱰᱮᱠ ᱵᱟᱠᱷᱨᱟ ᱢᱟ ᱡᱟᱦᱟᱸᱭ ᱦᱚᱸᱭ ᱵᱚᱞᱚ ᱫᱟᱲᱮᱭᱟᱜ ᱜᱮ᱾ ᱚᱱᱠᱟ ᱜᱮ ᱱᱟᱥᱮᱱᱟᱜ ᱦᱟᱸᱜ ᱮ ᱵᱚᱞᱚ ᱜᱚᱫ ᱮᱱᱟᱭ᱾ ᱵᱚᱞᱚ ᱵᱟᱲᱟ ᱠᱟᱛᱮᱫ ᱚᱰᱚᱠ ᱦᱮᱡ ᱮᱱᱟᱭ᱾ ᱩᱱᱤ ᱵᱟᱹᱦᱩ ᱠᱩᱲᱤ ᱚᱠᱚᱭ, ᱩᱱᱤ ᱛᱤᱱ ᱠᱷᱚᱡ ᱛᱟᱨ ᱦᱟᱸᱜ ᱮ ᱴᱟᱨᱜᱮᱴ ᱠᱟᱫᱮᱭᱟᱭ, ᱯᱟᱞᱮ ᱮᱠᱞᱟ ᱜᱮ ᱧᱮᱞᱮ ᱠᱟᱱᱟᱭ᱾ ᱟᱫᱚᱭ ᱢᱮᱛᱟᱭ ᱠᱟᱱᱟᱭ, "ᱱᱚᱝᱠᱟ ᱱᱚᱝᱠᱟ ᱫᱮ ᱜᱤᱫᱽᱨᱟᱹ ᱤᱧᱤᱧ ᱦᱚᱵᱚᱨ ᱦᱟᱛᱟᱲᱮ ᱠᱟᱱᱟ, ᱰᱟᱠᱛᱚᱨ ᱱᱤᱛ ᱜᱮᱠᱚ ᱞᱟᱹᱭ ᱠᱮᱜᱼᱟ, ᱫᱩ ᱵᱚᱞᱚ ᱦᱤᱡᱩᱜ ᱵᱤᱱ, ᱨᱟᱱ ᱟᱹᱜᱩᱭ ᱵᱤᱱ᱾" ᱨᱟᱱ ᱟᱹᱜᱩ ᱠᱟᱛᱷᱟ ᱥᱮ, ᱨᱟᱱ ᱟᱹᱜᱩ ᱢᱟ ᱦᱟᱸᱜ ᱟᱢ ᱪᱟᱞᱟᱜ ᱛᱮᱢ ᱟᱹᱜᱩᱭᱟ᱾ ᱟᱫᱚ ᱦᱚᱵᱚᱨ ᱟᱫᱮ ᱛᱮ ᱩᱱᱤ ᱦᱟᱸᱜ ᱮ ᱪᱟᱞᱟᱣ ᱟᱠᱟᱱᱟᱭ᱾ ᱩᱱᱤ ᱨᱩᱣᱟᱹᱲ ᱦᱮᱡ ᱵᱟᱲᱟᱜ ᱛᱮ ᱩᱱᱤ ᱦᱚᱲ ᱵᱟᱹᱱᱩᱜ ᱮᱭᱟ, ᱩᱱᱤ ᱦᱚᱲ ᱵᱟᱹᱱᱩᱜ ᱮᱭᱟ, ᱪᱤᱱᱦᱟᱹᱣ ᱦᱚᱸ ᱵᱟᱭ ᱪᱤᱱᱦᱟᱹᱣ ᱠᱟᱫᱮᱭᱟ᱾ ᱟᱫᱚ ᱠᱟᱛᱷᱟ ᱦᱩᱭᱩᱜ ᱠᱟᱱᱟ, ᱱᱚᱰᱮ ᱦᱚᱥᱯᱤᱴᱟᱞ ᱨᱮ ᱠᱩᱢᱵᱽᱲᱩ ᱠᱚᱫᱚ ᱫᱚᱨᱠᱟᱨ ᱯᱟᱲᱟᱜᱼᱟ ᱱᱟᱨᱥ ᱰᱨᱮᱥ ᱦᱚᱨᱚᱜ ᱠᱟᱛᱮᱫ ᱦᱚᱸᱠᱚ ᱦᱤᱡᱩᱜᱼᱟ, ᱪᱮᱫᱟᱜ ᱥᱮ ᱱᱟᱨᱥ ᱫᱚ ᱦᱟᱸᱜ ᱯᱩᱸᱰᱟᱜ ᱠᱚ ᱦᱚᱨᱚᱜ ᱠᱟᱜᱼᱟ᱾ ᱟᱨ ᱰᱟᱠᱛᱚᱨᱟᱜ ᱰᱨᱮᱥ ᱦᱚᱨᱚᱜ ᱠᱟᱛᱮ ᱠᱚ ᱦᱮᱡ ᱫᱟᱲᱮᱭᱟᱜᱼᱟ, ᱪᱮᱫᱟᱜ ᱥᱮ ᱩᱱᱠᱩᱣᱟᱜ ᱴᱟᱨᱜᱮᱴ ᱦᱩᱭᱩᱜ ᱠᱟᱱᱟ ᱜᱤᱫᱽᱨᱟᱹᱭ ᱠᱩᱢᱵᱽᱲᱩᱭᱟᱭ᱾ ᱢᱮᱱ ᱫᱚ ᱦᱟᱸᱜ ᱰᱚᱠᱴᱚᱨ ᱞᱮᱠᱟᱭ ᱦᱤᱡᱩᱜᱼᱟᱭ, ᱵᱟᱠᱷᱟᱡ ᱱᱟᱨᱥ ᱞᱮᱠᱟᱭ ᱦᱤᱡᱩᱜᱼᱟᱭ, ᱵᱟᱠᱷᱟᱡ ᱫᱚ ᱡᱟᱦᱟᱸᱭ ᱦᱚᱲ ᱫᱚ ᱦᱟᱸᱜ ᱪᱤᱠᱟᱹᱛᱮ ᱯᱟᱹᱛᱭᱟᱹᱣᱟᱭᱟᱭ? ᱟᱫᱚ ᱚᱱᱠᱟ ᱜᱮ ᱯᱟᱞᱮ ᱱᱟᱨᱥ ᱰᱨᱮᱥ ᱠᱚ ᱦᱚᱨᱚᱜ ᱠᱟᱛᱮ ᱡᱩᱫᱤ ᱦᱮᱡ ᱠᱚᱜᱼᱟᱭ, ᱟᱯᱷᱨᱚᱱ ᱠᱚ ᱦᱚᱨᱚᱜ ᱠᱟᱛᱮ ᱡᱩᱫᱤ ᱦᱮᱡ ᱠᱚᱜᱼᱟᱭ ᱯᱩᱸᱰᱟᱜ, ᱢᱟᱱᱮ ᱰᱚᱠᱴᱚᱨᱟᱜ ᱰᱨᱮᱥ ᱡᱟᱦᱟᱸ ᱞᱮᱠᱟ ᱯᱩᱸᱰᱟᱜ, ᱛᱚ ᱚᱱᱠᱟ ᱜᱮ ᱦᱮᱡ ᱠᱚᱜ ᱠᱷᱟᱱ ᱦᱟᱸᱜ ᱱᱤᱦᱟᱹᱛᱤᱢ ᱯᱟᱹᱛᱭᱟᱹᱜᱼᱟ, ᱦᱚᱸ ᱱᱟᱨᱥ ᱮ ᱞᱟᱹᱭᱮᱜᱼᱟᱭ, ᱴᱷᱤᱠ ᱜᱮᱭᱟ ᱛᱚᱵᱮ᱾ ᱜᱤᱫᱽᱨᱟᱹ ᱦᱚᱵᱚᱨ ᱠᱟᱣᱫᱮᱭᱟᱭ, ᱵᱚᱞᱚᱭᱮᱱᱟᱭ, ᱨᱩᱣᱟᱹᱲ ᱵᱟᱲᱟᱜ ᱛᱮ ᱵᱟᱹᱱᱩᱜ᱾ ᱟᱫᱚ ᱜᱩᱰ ᱜᱩᱰᱮ ᱯᱟᱸᱡᱟ ᱠᱮᱫᱮᱭᱟᱭ, ᱵᱟᱭ ᱧᱟᱢ ᱞᱮᱫᱮᱭᱟ᱾ ᱟᱠᱚ ᱚᱲᱟᱜ ᱦᱚᱲ ᱡᱟᱦᱟᱸᱭ ᱟᱡ ᱨᱮᱱ ᱯᱷᱮᱢᱤᱞᱤ ᱢᱮᱢᱵᱟᱨ, ᱩᱱᱠᱩ ᱠᱚᱭ ᱠᱷᱚᱵᱚᱨᱟᱫ ᱠᱚᱣᱟᱭ᱾ ᱩᱱᱠᱩ ᱠᱚ ᱞᱟᱹᱭᱟ, "ᱚᱠᱚᱭᱮᱢ ᱮᱢᱟ ᱫᱮᱭᱟ?" ᱟᱨ ᱱᱚᱝᱠᱟ ᱜᱮ ᱢᱤᱫᱴᱟᱝ ᱤᱧ ᱮᱢᱟ ᱫᱮᱭᱟ᱾ ᱪᱮᱫᱟᱜ ᱮᱢ ᱮᱢᱟ ᱫᱮᱭᱟ? ᱛᱟᱨᱯᱚᱨᱮ ᱡᱮ ᱠᱤ ᱠᱷᱚᱵᱚᱨ ᱯᱟᱥᱱᱟᱣ ᱟᱠᱟᱱᱟ, ᱜᱚᱴᱟ ᱫᱷᱟᱣᱲᱟ ᱫᱷᱟᱣᱲᱤ ᱯᱤᱸᱰᱟᱹ ᱥᱮᱱᱛᱮ ᱜᱚᱴᱟ ᱯᱷᱞᱳᱨ ᱜᱚᱴᱟ ᱠᱚ ᱫᱟᱬᱟ ᱠᱮᱜᱼᱟ, ᱪᱮᱛᱟᱱ ᱞᱟᱛᱟᱨ ᱜᱚᱴᱟ ᱠᱚ ᱫᱟᱬᱟ ᱠᱮᱜᱼᱟ᱾ ᱫᱟᱬᱟ ᱛᱟᱭᱚᱢ ᱦᱚᱸ ᱵᱟᱠᱚ ᱧᱟᱢ ᱞᱮᱫᱮᱭᱟ᱾ ᱤᱱᱟᱹ ᱯᱚᱨᱮ ᱥᱤᱠᱩᱨᱤᱴᱤ ᱠᱚ ᱡᱷᱚᱛᱚ ᱤᱱᱯᱷᱚᱨᱢ ᱦᱩᱭᱱᱟ, ᱩᱱᱠᱩ ᱠᱚᱠᱚ ᱯᱟᱸᱡᱟ ᱠᱮᱫᱮᱭᱟ᱾ ᱤᱱᱟᱹ ᱯᱚᱨᱮ ᱥᱤᱥᱤᱴᱤᱵᱷᱤ ᱠᱚᱠᱚ ᱪᱮᱠ ᱠᱮᱜᱼᱟ᱾ ᱥᱤᱥᱤᱴᱤᱵᱷᱤ ᱨᱮᱦᱚᱸ ᱚᱱᱠᱟ ᱪᱮᱫ ᱦᱚᱸ ᱚᱱᱠᱟ ᱯᱷᱩᱴᱮᱡᱽ ᱠᱚ, ᱢᱟᱱᱮ ᱵᱟᱠᱚ ᱫᱷᱚᱨᱟ ᱞᱮᱫᱮᱭᱟ, ᱢᱟᱱᱮ ᱚᱱᱠᱟ ᱢᱟ ᱦᱟᱸᱜ ᱫᱷᱚᱨᱟᱜ ᱜᱮᱭᱟᱭ, ᱤᱫᱤᱭᱮ ᱠᱟᱱᱟᱭ ᱢᱮᱱᱛᱮ᱾ ᱟᱫᱚ ᱦᱟᱸᱜ ᱪᱤᱠᱟᱹᱢ ᱵᱟᱲᱟᱭᱟ ᱚᱠᱟᱨᱮ ᱛᱟᱭ ᱮᱰᱨᱮᱥ ᱫᱚ ᱦᱟᱸᱜ? ᱚᱱᱟ ᱠᱚ ᱩᱰᱩᱠ ᱵᱟᱠᱷᱨᱟ ᱛᱮ ᱦᱟᱸᱜ ᱯᱩᱞᱤᱥᱟᱜ ᱥᱚᱦᱟᱭᱚᱛᱟ ᱫᱚᱨᱠᱟᱨ᱾ ᱟᱫᱚ ᱞᱟᱥᱴ ᱨᱮ ᱯᱩᱞᱤᱥ ᱠᱚ ᱤᱱᱯᱷᱚᱨᱢᱟᱫ ᱠᱚᱣᱟ᱾ ᱯᱩᱞᱤᱥ ᱠᱚ ᱦᱮᱡ ᱮᱱᱟ᱾ ᱯᱩᱞᱤᱥ ᱦᱮᱡ ᱠᱟᱛᱮᱫ ᱡᱟᱦᱳ ᱚᱱᱟ ᱤᱫᱤ ᱠᱟᱛᱮᱫ ᱜᱮ ᱟᱹᱰᱤᱜᱟᱱ ᱛᱚᱱᱟᱜᱷᱚᱱᱟ ᱪᱟᱹᱞᱩ ᱟᱠᱟᱱᱟ, ᱤᱱᱵᱷᱮᱥᱴᱤᱜᱮᱥᱚᱱ ᱪᱟᱹᱞᱩ ᱟᱠᱟᱱᱟ, ᱥᱤᱥᱤᱴᱤᱵᱷᱤ ᱠᱚ ᱯᱩᱞᱤᱥ ᱠᱚ ᱪᱮᱠ ᱮᱜᱼᱟ᱾ ᱟᱫᱚ ᱧᱮᱞ ᱫᱩᱧ ᱧᱮᱞᱮᱫ ᱠᱚᱣᱟ ᱯᱩᱞᱤᱥᱟᱜ ᱜᱮᱴ ᱥᱮᱫ ᱨᱮᱠᱚ ᱛᱤᱸᱜᱩ ᱟᱠᱟᱱᱟ᱾ ᱤᱧ ᱞᱟᱹᱭᱮᱫ ᱟᱹᱧ ᱪᱮᱫ ᱠᱷᱟᱹᱛᱤᱨ ᱦᱟᱸᱜ, ᱪᱮᱫ ᱠᱚ ᱯᱟᱞᱮ ᱚᱱᱠᱟ ᱞᱟᱭᱥᱮᱱᱥ ᱠᱚ ᱪᱟᱵᱟ ᱠᱚᱜᱼᱟ, ᱵᱟᱠᱷᱟᱡ ᱫᱚ ᱪᱮᱫ ᱠᱚ ᱢᱤᱫᱴᱟᱝ ᱠᱮᱥ ᱦᱩᱭ ᱠᱚᱜᱼᱟ, ᱚᱱᱮ ᱚᱱᱠᱟᱱᱟᱜ ᱠᱮᱥ᱾ ᱟᱫᱚ ᱱᱚᱜᱼᱚ ᱱᱟ ᱜᱤᱫᱽᱨᱟᱹ ᱟᱫ ᱠᱮᱥ ᱠᱷᱟᱹᱛᱤᱨ ᱜᱮ ᱦᱟᱸᱜ ᱯᱩᱞᱤᱥ ᱫᱚᱠᱚ ᱦᱮᱡ ᱟᱠᱟᱱᱟ, ᱚᱱᱟ ᱫᱚ ᱢᱟᱞᱩᱢ ᱵᱟᱝ ᱛᱟᱦᱮᱸ ᱠᱟᱱᱟ᱾ ᱟᱫᱚ ᱱᱤᱛ ᱱᱤᱛᱤᱧ ᱠᱚᱱᱯᱷᱟᱨᱢ ᱤᱫᱤᱭᱮᱱᱟ᱾ ᱟᱫᱚ ᱚᱱᱟᱜᱮ ᱱᱤᱛ ᱦᱟᱸᱜ ᱚᱱᱛᱮ ᱵᱟᱦᱨᱮ ᱥᱮᱫ ᱠᱟᱹᱴᱤᱡ ᱞᱤᱧ ᱪᱟᱞᱟᱜ ᱞᱟᱹᱜᱤᱫᱼᱟ, ᱵᱤᱴᱤ ᱛᱮᱞᱤᱧ ᱱᱚᱜᱼᱚᱭ ᱱᱚᱛᱮ ᱨᱮ ᱢᱮᱱᱟᱜ ᱞᱤᱧᱟ ᱜᱟᱹᱰᱤ ᱵᱷᱤᱛᱤᱨ ᱨᱮ᱾ ᱤᱧ ᱦᱚᱸ ᱟᱹᱰᱤᱧ ᱪᱤᱱᱛᱟᱹ ᱜᱚᱫ ᱮᱱᱟ, ᱢᱟᱱᱮ ᱵᱤᱴᱤ ᱢᱟ ᱜᱚᱴᱟᱭ ᱫᱟᱹᱲ ᱵᱟᱲᱟᱭᱮᱫᱼᱟ᱾ ᱦᱳᱭ, ᱦᱳᱭ, ᱪᱟᱞᱟᱜ ᱟᱞᱟᱝ ᱫᱚᱠᱟᱱ ᱥᱮᱫ᱾ ᱵᱤᱴᱤ ᱢᱟ ᱜᱚᱴᱟᱭ ᱫᱟᱹᱲ ᱵᱟᱲᱟᱭᱮᱫᱼᱟᱭ, ᱱᱩᱭ ᱚᱠᱚᱭ ᱠᱚ ᱜᱚᱢᱯᱟᱲᱮᱭᱟ, ᱵᱟᱠᱷᱟᱡ ᱦᱟᱹᱱᱤ ᱵᱟᱞᱮ ᱜᱤᱫᱽᱨᱟᱹ ᱫᱚ ᱦᱟᱸᱜ ᱫᱤᱱ ᱥᱟᱨᱟᱭ ᱦᱚᱵᱚᱨ ᱠᱟᱭᱟᱭ ᱟᱭᱳ, ᱵᱟᱠᱷᱟᱡ ᱫᱚ ᱟᱭᱳ ᱥᱟᱞᱟᱜ ᱛᱮ ᱚᱠᱚᱭ ᱦᱮᱱᱟᱜ ᱠᱚᱣᱟ ᱩᱱᱠᱩ ᱠᱚ᱾ ᱢᱮᱱᱠᱷᱟᱱ ᱱᱩᱭ ᱫᱚ ᱦᱟᱸᱜ ᱢᱟᱨᱟᱝᱟᱭ, ᱱᱩᱭ ᱫᱚ ᱫᱟᱹᱲ ᱵᱟᱲᱟᱭᱮᱫᱼᱟᱭ, ᱱᱚᱝᱠᱟᱱ ᱠᱚ ᱦᱚᱸᱠᱚ ᱜᱚᱢᱯᱟᱲ ᱠᱚᱣᱟ, ᱪᱮᱫ ᱜᱮᱨᱮᱱᱴᱤ ᱢᱮᱱᱟᱜᱼᱟ? ᱱᱤᱛᱚᱜ ᱦᱟᱸᱜ ᱚᱱᱛᱮ ᱞᱤᱧ ᱪᱟᱞᱟᱜ ᱠᱟᱱᱟ, ᱚᱱᱛᱮᱱᱟᱜ ᱥᱤᱪᱩᱭᱮᱥᱚᱱ ᱵᱚᱱ ᱧᱮᱞ ᱫᱟᱲᱮᱭᱟᱜᱼᱟ, ᱚᱠᱟ ᱞᱮᱠᱟ ᱪᱮᱫ ᱠᱚ ᱤᱱᱵᱷᱮᱥᱴᱤᱜᱮᱥᱚᱱ ᱪᱟᱹᱞᱩ ᱟᱠᱟᱱᱟ ᱥᱮ ᱵᱟᱝᱟ᱾ ᱟᱹᱰᱤ ᱥᱟᱵᱫᱷᱟᱱ, ᱟᱹᱰᱤ ᱥᱟᱵᱫᱷᱟᱱ ᱵᱚᱱ ᱛᱟᱦᱮᱱᱟ ᱡᱟᱦᱟᱸᱭ ᱠᱚ ᱦᱚᱥᱯᱤᱴᱟᱞ ᱯᱮ ᱦᱤᱡᱩᱜ ᱠᱟᱱ ᱛᱟᱵᱚᱱᱟ᱾ ᱟᱨ ᱚᱱᱟ ᱠᱚ ᱟᱸᱡᱚᱢ ᱛᱮ ᱤᱧ ᱢᱟ ᱟᱞᱮ ᱚᱲᱟᱜ ᱦᱚᱲ ᱢᱮᱱᱫᱚ ᱵᱤᱴᱤ ᱟᱭᱳ ᱛᱟᱠᱚ ᱯᱩᱨᱟᱹᱧ ᱢᱮᱛᱟᱜ ᱠᱚᱣᱟ, ᱟᱹᱰᱤ ᱥᱟᱵᱫᱷᱟᱱ ᱯᱮ ᱛᱟᱦᱮᱱᱟ, ᱪᱮᱫᱟᱜ ᱥᱮ ᱜᱤᱫᱽᱨᱟᱹ ᱠᱚ ᱠᱩᱢᱵᱽᱲᱩᱭᱮᱫ ᱠᱚᱣᱟ᱾ ᱚᱠᱟ ᱢᱮᱫ ᱢᱟᱲᱟᱝ ᱨᱮ ᱜᱤᱫᱽᱨᱟᱹᱭ ᱛᱟᱦᱮᱱ ᱠᱷᱟᱱ ᱴᱷᱤᱠ, ᱱᱟᱥᱮᱱᱟᱜ ᱡᱩᱫᱤ ᱥᱟᱦᱟ ᱟᱠᱟᱱᱟᱭ, ᱯᱟᱱᱛᱮᱭᱮ ᱢᱮ᱾ ᱢᱟᱱᱮ ᱪᱮᱫᱟᱜ ᱮᱢ ᱥᱟᱦᱟ ᱦᱚᱪᱚᱭᱟ ᱥᱮ? ᱫᱤᱱ ᱥᱟᱨᱟ ᱟᱢ ᱴᱷᱮᱡ ᱜᱮᱢ ᱫᱚᱦᱚ ᱠᱟᱭᱟ, ᱪᱮᱫᱟᱜ ᱮᱢ ᱪᱟᱞᱟᱣ ᱦᱚᱪᱚᱣᱟᱭᱟ ᱦᱟᱱᱛᱮ ᱱᱟᱛᱮ? ᱵᱤᱴᱤ, ᱚᱠᱟ ᱥᱮᱱ ᱦᱚᱸ ᱟᱞᱚᱢ ᱪᱟᱞᱟᱜᱼᱟ, ᱦᱳᱭ᱾ ᱠᱩᱢᱵᱽᱲᱩ ᱠᱚ ᱦᱤᱡᱩᱜ ᱠᱟᱱᱟ, ᱠᱩᱢᱵᱽᱲᱩ, ᱵᱩᱡᱷᱟᱹᱣ ᱠᱮᱜᱼᱟᱢ? ᱠᱩᱢᱵᱽᱲᱩ ᱤᱫᱤᱭᱮᱫ ᱠᱚᱣᱟ ᱠᱚ, ᱵᱩᱡᱷᱟᱹᱣ? ᱪᱚᱠᱞᱮᱴ ᱠᱚ ᱟᱞᱚᱢ ᱡᱚᱢᱟ ᱦᱚᱲ ᱴᱷᱮᱡ ᱠᱷᱚᱡ, ᱦᱳᱭ? ᱥᱩᱯ ᱫᱚ᱾ ᱥᱩᱯ ᱦᱚᱸ ᱟᱞᱚᱢ ᱡᱚᱢᱟ ᱦᱚᱲ ᱴᱷᱮᱡ ᱠᱷᱚᱡ ᱫᱚ᱾ ᱤᱧᱤᱧ ᱠᱤᱨᱤᱧ ᱟᱢᱟ᱾ ᱦᱳᱭ᱾ ᱤᱧ ᱵᱟᱵᱟ ᱴᱷᱮᱡ ᱠᱷᱚᱡ, ᱵᱟᱠᱷᱟᱡ ᱢᱟᱢᱟ ᱴᱷᱮᱡ ᱠᱷᱚᱡ ᱡᱚᱢ ᱢᱮ᱾ ᱮᱴᱟᱜ ᱦᱚᱲ ᱴᱷᱮᱡ ᱠᱷᱚᱡ ᱟᱞᱚᱢ ᱡᱚᱢᱟ, ᱩᱱᱠᱩ ᱮᱴᱟᱜ ᱦᱚᱲ ᱚᱠᱚᱭ ᱵᱟᱢ ᱴᱷᱤᱠᱟᱹ ᱠᱟᱜ ᱠᱚᱣᱟ᱾ ᱵᱩᱡᱷᱟᱹᱣ ᱧᱟᱢ ᱠᱮᱜᱼᱟᱢ? ᱰᱟᱹᱰᱩ᱾ ᱦᱳᱭ, ᱰᱟᱹᱰᱩ ᱟᱞᱚᱢ ᱡᱚᱢᱟ ᱦᱚᱲ ᱴᱷᱮᱡ ᱠᱷᱚᱡ ᱫᱚ, ᱦᱳᱭ᱾ ᱤᱧ ᱚᱠᱟᱧ ᱮᱢᱟᱢᱟ, ᱚᱱᱟ ᱡᱚᱢ ᱢᱮ᱾ ᱵᱟᱠᱷᱟᱡ ᱠᱚ ᱤᱫᱤ ᱢᱮᱭᱟ, ᱤᱫᱤ ᱢᱮᱭᱟ ᱠᱚ, ᱟᱹᱠᱷᱨᱤᱧ ᱢᱮᱭᱟ ᱠᱚ᱾ ᱦᱳᱭ᱾ ᱱᱤᱛᱚᱜ ᱚᱱᱛᱮ ᱦᱟᱸᱜ ᱞᱤᱧ ᱪᱟᱞᱟᱜ ᱞᱟᱹᱜᱤᱫᱼᱟ᱾ ᱴᱷᱤᱠ ᱜᱮᱭᱟ, ᱛᱚᱵᱮ ᱚᱱᱛᱮᱱᱟᱜ ᱥᱤᱪᱩᱭᱮᱥᱚᱱ ᱵᱚᱱ ᱧᱮᱞ ᱫᱟᱲᱮᱭᱟᱜᱼᱟ᱾ ᱟᱨ ᱱᱤᱛᱚᱜ ᱱᱚᱰᱮ ᱯᱮ ᱧᱮᱞ ᱫᱟᱲᱮᱭᱟᱠᱚ ᱠᱟᱱ ᱛᱟᱵᱚᱱᱟ, ᱯᱩᱞᱤᱥ ᱠᱚᱠᱚ ᱦᱮᱡ ᱟᱠᱟᱱᱟ᱾ ᱱᱚᱰᱮ ᱦᱟᱸᱜ ᱤᱱᱵᱷᱮᱥᱴᱤᱜᱮᱥᱚᱱ ᱯᱨᱚᱥᱮᱥ ᱦᱟᱸᱜ ᱪᱟᱹᱞᱩ ᱟᱠᱟᱱᱟ᱾ ᱠᱩᱞᱤ ᱵᱟᱲᱟᱭᱮᱫ ᱠᱚᱣᱟ ᱠᱚ, ᱚᱠᱚᱭ ᱠᱚᱯᱮ ᱧᱮᱞ ᱞᱮᱫᱮᱭᱟ ᱥᱮ ᱚᱠᱟ ᱥᱮᱱᱮ ᱪᱟᱞᱟᱣᱮᱱᱟ, ᱪᱮᱫ ᱠᱚ, ᱡᱟᱦᱳ ᱥᱤᱥᱤᱴᱤᱵᱷᱤ ᱯᱷᱩᱴᱮᱡᱽ ᱠᱚᱠᱚ ᱧᱮᱞ ᱵᱟᱲᱟ ᱠᱮᱜᱼᱟ᱾ ᱤᱱᱟᱹ ᱛᱟᱭᱚᱢ ᱦᱟᱸᱜ ᱟᱹᱰᱤ ᱡᱳᱨᱥᱳᱨ ᱱᱩᱠᱩ ᱦᱚᱸᱠᱚ ᱪᱷᱩᱴᱟᱹᱣ ᱟᱠᱟᱱᱟ᱾ ᱟᱨ ᱟᱨᱦᱚᱸ ᱮᱠᱥᱴᱨᱟ ᱟᱨ ᱢᱤᱫ ᱜᱟᱹᱰᱤ ᱯᱩᱞᱤᱥ ᱫᱚ ᱦᱟᱱᱛᱮ ᱵᱟᱦᱨᱮ ᱥᱮᱫ ᱯᱩᱨᱟᱹ ᱠᱚ ᱩᱴᱷᱟᱹᱭᱮᱱᱟ, ᱚᱱᱛᱮ ᱨᱮ ᱯᱟᱞᱮ ᱠᱚ ᱯᱟᱱᱛᱮ ᱟᱠᱟᱱᱟ᱾ ᱡᱟᱦᱳ, ᱟᱠᱚᱣᱟᱜ ᱠᱟᱹᱢᱤ ᱟᱠᱚ ᱠᱚ ᱠᱚᱨᱟᱣᱮᱫᱼᱟ, ᱡᱮᱢᱚᱱ ᱩᱱᱤ ᱠᱩᱢᱵᱽᱲᱩ ᱴᱟᱭ ᱥᱟᱵᱚᱜ ᱢᱟᱭ ᱞᱚᱜᱚᱱ ᱫᱷᱟᱨᱟ᱾ ᱱᱤᱛᱚᱜ ᱞᱤᱧ ᱵᱚᱞᱚᱱ ᱠᱟᱱᱟ ᱵᱷᱤᱛᱨᱤ ᱯᱟᱥᱴᱟ᱾ ᱟᱨ ᱟᱹᱰᱤ ᱪᱤᱱᱛᱟᱹ ᱨᱮᱱᱟᱜ ᱠᱟᱛᱷᱟ, ᱜᱤᱫᱽᱨᱟᱹ ᱠᱚ ᱤᱫᱤ ᱠᱮᱫᱮᱭᱟ᱾ ᱜᱤᱫᱽᱨᱟᱹ ᱡᱩᱫᱤ ᱠᱚ ᱤᱫᱤ ᱠᱮᱫᱮᱭᱟ, ᱛᱚᱵᱮ ᱢᱟ ᱯᱩᱭᱥᱟᱹ ᱯᱚᱛᱨᱚ ᱦᱚᱸ ᱟᱫᱚᱜᱼᱟ, ᱜᱟᱹᱰᱤ ᱢᱚᱴᱚᱨ ᱦᱚᱸ ᱟᱫᱚᱜᱼᱟ᱾ ᱟᱨ ᱪᱮᱫ ᱤᱧ ᱞᱟᱹᱭᱟ, ᱢᱟᱱᱮ ᱪᱮᱫ ᱦᱚᱸ ᱥᱤᱥᱴᱮᱢ ᱪᱮᱛᱟᱱ ᱨᱮ ᱵᱷᱚᱨᱥᱟ ᱜᱮ ᱵᱟᱹᱱᱩᱜᱼᱟ᱾ ᱩᱱᱟᱹᱜ ᱰᱷᱮᱨ ᱥᱤᱠᱩᱨᱤᱴᱤ ᱢᱮᱱᱟᱜ ᱠᱚᱣᱟ, ᱮᱱᱛᱮ ᱨᱮᱦᱚᱸ ᱢᱤᱫᱴᱟᱝ ᱵᱷᱚᱨᱥᱟ ᱫᱚᱦᱚ ᱠᱟᱛᱮᱫ ᱡᱮ ᱱᱚᱰᱮ ᱦᱟᱸᱜ ᱡᱟᱦᱟᱱᱟᱜ ᱮᱢ ᱪᱤᱠᱟᱹᱭᱟ, ᱚᱱᱠᱟ ᱵᱟᱭ ᱜᱟᱱᱚᱜᱼᱟ᱾ ᱪᱮᱫᱟᱜ ᱥᱮ ᱥᱤᱠᱩᱨᱤᱴᱤ ᱦᱚᱸ ᱡᱩᱫᱤ ᱢᱮᱱᱟᱜ ᱠᱚᱣᱟ, ᱩᱱᱠᱩ ᱚᱠᱟ ᱞᱮᱠᱟᱱ ᱫᱟᱭᱤᱛᱛᱚ ᱦᱟᱸᱜ ᱠᱚ ᱮᱢ ᱠᱟᱜ ᱠᱚᱣᱟ, ᱚᱱᱟ ᱫᱚ ᱦᱟᱸᱜ ᱟᱠᱚ ᱜᱮᱠᱚ ᱵᱟᱲᱟᱭᱟ᱾ ᱟᱨ ᱥᱤᱥᱤ ᱠᱮᱢᱮᱨᱟ ᱠᱚᱢᱟ ᱦᱟᱸᱜ ᱜᱚᱴᱟ ᱜᱮ ᱞᱟᱜᱟᱣ ᱟᱠᱟᱱᱟ, ᱮᱱᱛᱮ ᱨᱮᱦᱚᱸ ᱠᱚ ᱥᱟᱦᱚᱥᱮᱜᱼᱟ ᱪᱤᱠᱟᱹᱛᱮ ᱯᱨᱚᱥᱟᱥᱚᱱ ᱪᱮᱛᱟᱱ ᱨᱮ? ᱢᱟᱱᱮ ᱵᱚᱛᱚᱨ ᱜᱮ ᱵᱟᱠᱚ ᱵᱚᱛᱚᱨᱚᱜ ᱠᱟᱱᱟ ᱱᱩᱠᱩ ᱡᱟᱦᱟᱸ ᱛᱤᱱᱟᱹᱜ ᱜᱮ ᱠᱩᱢᱵᱽᱲᱩ ᱢᱮᱱᱟᱜ ᱠᱚᱣᱟ᱾ ᱜᱤᱫᱽᱨᱟᱹ ᱠᱩᱢᱵᱽᱲᱩ ᱦᱚᱥᱯᱤᱴᱟᱞ ᱠᱷᱚᱡ ᱠᱚ ᱥᱟᱦᱚᱥ ᱠᱮᱫ ᱢᱟᱱᱮ ᱫᱚ ᱠᱚᱢ ᱥᱚᱢ ᱩᱱᱠᱩ ᱫᱚ ᱦᱟᱸᱜ ᱠᱚᱢ ᱥᱚᱢ ᱥᱟᱦᱚᱥ ᱦᱚᱲ ᱫᱚ ᱦᱟᱸᱜ ᱵᱟᱝ ᱠᱟᱱᱟ ᱠᱚ, ᱟᱹᱰᱤ ᱥᱟᱦᱚᱥ ᱦᱚᱲ ᱠᱟᱱᱟ ᱠᱚ᱾ ᱛᱚ ᱚᱱᱟᱜᱮ ᱟᱹᱰᱤ ᱫᱩᱠ ᱵᱩᱡᱷᱟᱹᱣᱮᱱᱟ᱾ ᱟᱯᱮ ᱥᱟᱱᱟᱢ ᱠᱚ ᱱᱚᱣᱟ ᱵᱷᱤᱰᱤᱭᱳ ᱧᱮᱞ ᱠᱟᱛᱮᱫ ᱠᱚᱢᱮᱱᱴ ᱛᱟᱵᱚᱱ ᱯᱮ ᱟᱨ ᱥᱟᱵᱫᱷᱟᱱ ᱛᱟᱦᱮᱱ ᱛᱟᱵᱚᱱ ᱯᱮ᱾ ᱠᱚᱢᱮᱱᱴ ᱠᱟᱛᱮᱫ ᱵᱟᱲᱟᱭ ᱦᱚᱪᱚᱧ ᱯᱮ ᱪᱤᱠᱟᱹᱛᱮ ᱱᱚᱣᱟ ᱠᱚᱨᱮᱱᱟᱜ ᱥᱚᱞᱩᱥᱚᱱ ᱪᱮᱫ ᱦᱩᱭ ᱫᱟᱲᱮᱭᱟᱜᱼᱟ, ᱪᱤᱠᱟᱹᱛᱮ ᱱᱩᱠᱩ ᱠᱩᱢᱵᱽᱲᱩ ᱠᱚ ᱡᱚᱵᱫᱚ ᱦᱩᱭᱩᱜᱼᱟ, ᱪᱮᱫ ᱠᱚ ᱡᱩᱫᱤ ᱟᱭᱰᱤᱭᱟ ᱠᱚ ᱢᱮᱱᱟᱜ ᱠᱟᱜ ᱠᱷᱟᱱ ᱦᱟᱸᱜ ᱱᱤᱦᱟᱹᱛᱤ ᱠᱚᱢᱮᱱᱴ ᱠᱟᱛᱮᱫ ᱦᱟᱸᱜ ᱵᱟᱲᱟᱭ ᱦᱚᱪᱚᱧ ᱛᱟᱵᱚᱱ ᱯᱮ᱾ ᱦᱮᱸ ᱜᱚ᱾ ᱚᱠᱟ ᱛᱮᱵᱤᱱ ᱪᱟᱞᱟᱣ ᱞᱮᱱ ᱛᱮ? ᱪᱟᱞᱟᱣ ᱞᱮᱱᱟᱞᱤᱧ ᱚᱱᱛᱮ ᱵᱟᱦᱨᱮ ᱥᱮᱫ, ᱵᱟᱯᱟ ᱯᱩᱞᱤᱥ ᱢᱟ ᱵᱩᱨᱩᱫ ᱵᱩᱨᱩᱫ᱾ ᱯᱩᱞᱤᱥ? ᱪᱮᱫ ᱠᱷᱟᱹᱛᱤᱨ? ᱦᱮᱸ? ᱪᱮᱫ ᱠᱷᱟᱹᱛᱤᱨ? ᱠᱩᱢᱵᱽᱲᱩ᱾ ᱠᱩᱢᱵᱽᱲᱩ? ᱜᱤᱫᱽᱨᱟᱹ ᱠᱚ ᱠᱩᱢᱵᱽᱲᱩ ᱠᱟᱫᱮ ᱫᱚ᱾ ᱜᱤᱫᱽᱨᱟᱹ? ᱟᱫᱚ? ᱪᱤᱞᱤ ᱜᱤᱫᱽᱨᱟᱹ? ᱪᱤᱞᱤ ᱜᱤᱫᱽᱨᱟᱹ ᱫᱚ ᱠᱚ ᱠᱩᱢᱵᱽᱲᱩ ᱠᱟᱱ ᱫᱚ? ᱯᱩᱞᱤᱥ ᱢᱟ ᱵᱩᱨᱩᱫ ᱵᱩᱨᱩᱫ᱾ ᱤᱧ ᱞᱟᱛᱟᱨ ᱨᱮ᱾ ᱞᱟᱛᱟᱨ ᱨᱮ᱾ ᱛᱟᱯᱚᱨᱮ? ᱛᱟᱯᱚᱨᱮ ᱥᱤᱥᱤ ᱠᱮᱢᱮᱨᱟ ᱠᱚᱠᱚ ᱪᱮᱠ ᱮᱜᱼᱟ᱾ ᱥᱤᱠᱩᱨᱤᱴᱤ ᱜᱚᱴᱟ ᱠᱚ ᱫᱟᱹᱲ ᱵᱟᱲᱟᱜ ᱠᱟᱱᱟ᱾ ᱚᱱᱠᱟ? ᱦᱮᱸ᱾ ᱱᱚᱛᱮ ᱵᱟᱠᱚ ᱦᱮᱡ ᱟᱠᱟᱱᱟ? ᱱᱚᱛᱮ ᱢᱤᱫᱴᱟᱝ ᱦᱚᱲᱮ ᱦᱮᱡ ᱞᱮᱱ, ᱩᱵ ᱩᱥᱩᱞᱟ ᱨᱟᱝᱠᱟ ᱪᱟᱱᱟ, ᱪᱩᱨᱠᱤ ᱠᱟᱱᱟ ᱩᱵ ᱦᱚᱸ᱾ ᱱᱚᱝᱠᱟᱛᱮ ᱪᱟᱹᱨᱤᱛ ᱛᱚ ᱪᱟᱹᱨᱤᱛ ᱠᱟᱛᱷᱟ᱾ ᱩᱱᱤ ᱜᱮᱞᱮ ᱵᱟᱲᱟᱭᱟ, ᱩᱱᱤ ᱠᱩᱢᱵᱽᱲᱩ ᱠᱟᱱᱟ᱾ ᱢᱟᱱᱮ ᱠᱩᱢᱵᱽᱲᱩ ᱠᱟᱱᱟ᱾ ᱠᱩᱢᱵᱽᱲᱩ ᱞᱮᱠᱟ ᱧᱮᱞᱚᱜ᱾ ᱯᱩᱨᱟᱹ ᱪᱟᱹᱨᱤᱛ ᱠᱟᱛᱷᱟ, ᱦᱚᱲᱮ ᱠᱚᱭᱚᱜ ᱵᱟᱲᱟᱭᱮᱫ ᱠᱟᱛᱷᱟ᱾ ᱯᱩᱨᱟᱹ ᱦᱟᱱᱛᱮ ᱠᱷᱚᱱ ᱱᱚᱛᱮᱜ ᱠᱟᱱᱟ, ᱱᱚᱛᱮ ᱠᱷᱚᱱ ᱦᱟᱱᱛᱮᱜ ᱠᱟᱱᱟ᱾ ᱦᱮᱸ, ᱦᱮᱸ᱾ ᱫᱤᱫᱤ ᱞᱟᱹᱭᱮᱫ ᱠᱩᱢᱵᱽᱲᱩ ᱜᱮ ᱠᱟᱱᱟᱭ᱾ ᱚᱱᱠᱟᱱ ᱠᱚ ᱜᱮ ᱪᱮᱫ ᱪᱚ? ᱚᱱᱠᱟᱱ ᱠᱚ ᱜᱮ ᱯᱩᱨᱟᱹ ᱯᱩᱨᱤ ᱵᱟᱪᱷᱟ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ ᱚᱠᱟ ᱞᱮᱠᱟ ᱜᱷᱚᱴᱚᱱᱟ ᱜᱷᱚᱴᱟᱜ ᱠᱟᱱᱟ ᱟᱵᱚ ᱵᱟᱹᱨᱯᱟᱫᱟ ᱦᱚᱥᱯᱤᱴᱟᱞ ᱨᱮ᱾ ᱛᱚ ᱚᱱᱟ ᱠᱷᱟᱹᱛᱤᱨ ᱥᱟᱱᱟᱢ ᱠᱚᱜᱮ ᱱᱟᱥᱮᱱᱟᱜ ᱤᱧ ᱱᱮᱦᱚᱨ ᱯᱮ ᱛᱟᱵᱚᱱᱟ, ᱡᱟᱦᱟᱸ ᱛᱤᱥ ᱜᱮ ᱡᱩᱫᱤ ᱰᱟᱠᱛᱚᱨ ᱠᱷᱟᱱᱟ ᱯᱮ ᱦᱤᱡᱩᱜ ᱠᱟᱱᱟ ᱜᱤᱫᱽᱨᱟᱹ ᱠᱚ ᱟᱹᱜᱩ ᱠᱟᱛᱮ, ᱠᱟᱹᱴᱤᱡ ᱥᱟᱵᱫᱷᱟᱱ ᱵᱚᱱ ᱛᱟᱦᱮᱱ ᱢᱟ, ᱤᱱᱟᱹ ᱠᱷᱟᱱ ᱫᱚ ᱟᱵᱚ ᱥᱟᱞᱟᱜ ᱮᱴᱠᱮᱴᱚᱬᱮ ᱵᱟᱭ ᱦᱩᱭᱩᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾